ᱡᱩᱢᱤᱫ ᱠᱷᱮᱨᱣᱟᱲ ᱪᱟᱸᱜᱟ ᱚᱯᱷᱤᱥ ᱯᱩᱨᱤ ᱯᱟᱦᱴᱟ ᱠᱷᱚᱱ ᱥᱟᱯᱲᱟᱣ ᱟᱠᱟᱱ ᱛᱮᱦᱮᱧᱟᱜ ᱥᱟᱱᱛᱟᱞᱤ ᱵᱷᱟᱥᱟ ᱞᱟᱦᱟᱱᱛᱤ ᱟᱨ ᱢᱤᱥᱚᱱ ᱚᱞᱪᱤᱠᱤ 2025 ᱞᱟᱹᱜᱤᱫ ᱛᱮ ᱫᱩᱯᱩᱲᱩᱵ ᱨᱮ ᱢᱟᱹᱱᱟᱱ ᱯᱮᱲᱟ ᱠᱚ, ᱢᱟᱹᱱ ᱢᱟᱹᱪᱤ ᱨᱮ ᱫᱩᱲᱩᱵ ᱟᱠᱟᱱ ᱥᱟᱱᱟᱢ ᱢᱟᱹᱱᱟᱱ ᱯᱮᱲᱟ, ᱥᱩᱨ ᱥᱟᱺᱜᱤᱧ ᱠᱷᱚᱱ ᱦᱮᱡ ᱟᱠᱟᱱ, ᱥᱟᱢᱟᱝ ᱨᱮ ᱫᱩᱲᱩᱵ ᱟᱠᱟᱱ ᱟᱹᱰᱤᱜᱟᱱ ᱜᱟᱶᱛᱟ ᱨᱮᱱ ᱯᱟᱨᱥᱮᱛ ᱜᱚᱢᱠᱮ ᱠᱚ ᱟᱨ ᱢᱟᱹᱱᱟᱱ ᱥᱩᱛᱨᱮᱛ ᱜᱚᱢᱠᱮ ᱠᱚ, ᱥᱟᱱᱟᱢ ᱜᱚᱢᱠᱮ ᱠᱚ ᱟᱹᱰᱤ ᱟᱹᱰᱤ ᱥᱟᱨᱦᱟᱣ ᱞᱤᱧ ᱪᱟᱞ ᱟᱯᱮᱭᱟ ᱤᱧ ᱯᱟᱦᱴᱟ ᱠᱷᱚᱱᱟᱜ᱾ ᱛᱮᱦᱮᱧ ᱯᱟᱞᱮ ᱡᱩᱢᱤᱫ ᱠᱷᱮᱨᱣᱟᱲ ᱯᱟᱦᱴᱟ ᱠᱷᱚᱱ ᱱᱚᱣᱟ ᱫᱚ ᱮᱛᱚᱦᱚᱵ ᱫᱩᱯᱲᱩᱵ ᱠᱟᱱᱟ᱾ ᱛᱚ ᱡᱟᱦᱳᱠ, 2025, ᱢᱟᱲᱟᱝ ᱨᱮ 2024 ᱮᱵᱚᱝ 2024 ᱨᱮᱜᱮ ᱱᱚᱣᱟ ᱥᱟᱯᱲᱟᱣ ᱵᱟ ᱱᱚᱣᱟ ᱞᱟᱹᱜᱤᱫ ᱛᱮ ᱩᱭᱦᱟᱹᱨ ᱫᱚᱦᱚ ᱟᱠᱟᱱᱟ ᱠᱤ ᱱᱚᱣᱟ ᱤᱫᱤ ᱠᱟᱛᱮ ᱪᱟᱨᱪᱟ ᱫᱚᱦᱚ ᱟᱠᱟᱱᱟ᱾ ᱚᱱᱟ ᱠᱷᱟᱹᱛᱤᱨ ᱡᱩᱢᱤᱫ ᱠᱷᱮᱨᱣᱟᱲ ᱯᱩᱨᱤ ᱪᱟᱸᱜᱟ ᱚᱯᱷᱤᱥ ᱫᱚ ᱟᱹᱰᱤ ᱟᱹᱰᱤᱧ ᱥᱟᱨᱦᱟᱣ ᱠᱤᱱᱟ᱾ ᱟᱨ ᱱᱚᱝᱠᱟ ᱜᱮ ᱡᱟᱦᱟᱸ ᱜᱮ ᱜᱟᱶᱛᱟ ᱛᱟᱵᱚ ᱢᱮᱱᱟᱜᱼᱟ, ᱥᱟᱱᱛᱟᱞᱤ ᱨᱚᱲ ᱚᱞ ᱛᱟᱵᱚ ᱪᱮᱫ ᱞᱮᱠᱟᱛᱮ ᱟᱜᱟᱢ ᱫᱤᱱ ᱨᱮ ᱵᱮᱥ ᱞᱮᱠᱟ ᱮᱴᱟᱜ ᱵᱷᱟᱥᱟ ᱥᱟᱞᱟᱜ ᱥᱚᱢᱟᱱᱚᱜ ᱞᱮᱠᱟ, ᱛᱩᱞᱩᱡ ᱞᱮᱠᱟ, ᱚᱱᱠᱟ ᱜᱮ ᱪᱮᱫ ᱞᱮᱠᱟᱨᱮ ᱦᱩᱭ ᱫᱟᱲᱮᱭᱟᱜᱼᱟ, ᱚᱱᱟ ᱞᱟᱹᱜᱤᱫ ᱛᱮ ᱮᱴᱟᱜ ᱜᱟᱶᱛᱟ ᱠᱚᱦᱚᱸ ᱱᱚᱣᱟ ᱞᱟᱹᱜᱤᱫ ᱛᱮ ᱠᱩᱨᱩᱢᱩᱴᱩ ᱫᱚ ᱟᱹᱰᱤ ᱜᱟᱱ ᱜᱮ ᱡᱚᱨᱩᱨᱤ ᱠᱟᱱᱟ ᱛᱟᱵᱚ᱾ ᱛᱚ ᱜᱟᱶᱛᱟ ᱟᱜ ᱨᱳᱞ ᱨᱮᱥᱯᱚᱱᱥᱤᱵᱤᱞᱤᱴᱤ ᱪᱮᱫ ᱠᱟᱱᱟ, ᱛᱮᱦᱮᱧ ᱞᱤᱧ ᱢᱮᱱᱟ, ᱟᱨ ᱯᱷᱤᱭᱩᱪᱟᱨ ᱯᱞᱟᱱ ᱵᱚᱱ ᱡᱮᱦᱮᱛᱩ ᱚᱱᱟ ᱪᱮᱛᱟᱱ ᱨᱮ ᱪᱟᱨᱪᱟ ᱨᱮᱱᱟᱜ ᱠᱟᱛᱷᱟ ᱢᱮᱱᱚᱜᱚᱜ ᱠᱟᱱᱟ, ᱵᱷᱟᱥᱟ ᱫᱚ ᱢᱤᱫᱴᱮᱱ ᱪᱮᱫ ᱠᱟᱱᱟ ᱛᱟᱵᱚ? ᱢᱤᱫᱴᱮᱱ matter of communication, means of communication᱾ ᱨᱚᱲᱮᱫ ᱠᱮᱫ ᱠᱷᱟᱱ ᱜᱮ ᱦᱚᱲ ᱵᱚᱱ ᱟᱸᱡᱚᱢ ᱠᱮᱫᱟ, ᱟᱸᱡᱚᱢ ᱠᱮᱫ ᱠᱷᱟᱱ ᱜᱮ ᱚᱱᱟ ᱠᱟᱛᱷᱟ ᱵᱚᱱ ᱵᱩᱡᱷᱟᱹᱣ ᱠᱮᱫᱟ, ᱚᱱᱟ ᱵᱩᱡᱷᱟᱹᱣ ᱠᱟᱛᱮ ᱡᱟᱦᱟᱸ ᱜᱮ ᱡᱟᱦᱟᱸ ᱠᱚᱨᱟᱣ ᱨᱮᱱᱟᱜ ᱠᱟᱛᱷᱟ, ᱡᱟᱦᱟᱸ ᱞᱟᱹᱜᱤᱫ ᱛᱮ ᱜᱟᱞᱚᱪ ᱦᱩᱭᱩᱜ ᱠᱟᱱᱟ, ᱚᱱᱟ ᱡᱤᱱᱤᱥ ᱜᱮ ᱨᱚᱲ ᱫᱚ᱾ ᱛᱚ ᱟᱵᱚᱣᱟᱜ ᱡᱟᱦᱟᱸ ᱨᱚᱲ ᱫᱚ ᱟᱹᱰᱤ ᱢᱟᱨᱮ ᱨᱚᱲ ᱠᱟᱱᱟ᱾ ᱵᱷᱟᱨᱚᱛ ᱨᱮᱱᱟᱝ ᱤᱧ ᱫᱚ ᱢᱩᱬ ᱵᱷᱟᱥᱟ ᱠᱟᱱᱟᱧ ᱢᱮᱱᱟ᱾ ᱟᱹᱫᱤᱵᱟᱹᱥᱤ ᱵᱷᱟᱥᱟ ᱢᱩᱬ ᱵᱷᱟᱥᱟ, ᱟᱨ ᱟᱹᱫᱤᱵᱟᱹᱥᱤ ᱦᱤᱥᱟᱹᱵ ᱛᱮ ᱟᱵᱚ ᱦᱚᱸ ᱟᱹᱰᱤ ᱢᱟᱨᱮ ᱟᱹᱫᱤᱵᱟᱹᱥᱤ ᱠᱟᱱᱟ ᱵᱚᱱ, ᱡᱟᱦᱟᱸ ᱥᱮ ᱥᱚᱝᱥᱠᱨᱤᱛ, ᱦᱤᱱᱫᱤ ᱪᱮ ᱮᱢᱟᱱ ᱛᱮᱢᱟᱱ ᱵᱷᱟᱥᱟ ᱠᱷᱚᱱ ᱦᱚᱸ ᱟᱵᱚᱣᱟᱜ ᱫᱚ ᱢᱟᱨᱮ ᱜᱮᱭᱟ᱾ ᱚᱱᱟ ᱠᱷᱟᱹᱛᱤᱨ ᱟᱵᱚ ᱫᱚ ᱟᱹᱫᱤᱵᱟᱹᱥᱤ ᱟᱨ ᱥᱟᱱᱛᱟᱲᱤ ᱫᱚ ᱟᱹᱫᱤᱵᱟᱹᱥᱤ ᱵᱷᱟᱥᱟ ᱠᱟᱱᱟ᱾ ᱛᱚ ᱱᱚᱣᱟ ᱱᱤᱛᱚᱜ ᱦᱚᱸ ᱯᱟᱹᱪᱷᱞᱟᱹ ᱨᱮ ᱫᱚᱦᱚ ᱟᱠᱟᱱᱟ, ᱥᱚᱝᱥᱠᱨᱤᱛ ᱠᱷᱚᱱ ᱯᱟᱹᱪᱷᱞᱟᱹ, ᱦᱤᱱᱫᱤ ᱠᱷᱚᱱ ᱦᱚᱸ ᱯᱟᱹᱪᱷᱞᱟᱹ, ᱡᱟᱦᱟᱸ ᱥᱚᱝᱥᱠᱨᱤᱛ ᱵᱚᱱ ᱢᱮᱱᱟ, ᱚᱠᱚᱭ ᱦᱚᱸ ᱨᱚᱨᱚᱲ ᱦᱚᱲ ᱵᱟᱹᱱᱩᱜ ᱠᱚᱣᱟ, ᱩᱲᱤᱥᱥᱟ ᱨᱮᱦᱚᱸ ᱵᱟᱹᱱᱩᱜ ᱠᱚᱣᱟ ᱯᱟᱞᱮ᱾ ᱢᱮᱱᱠᱷᱟᱱ ᱚᱱᱟ ᱱᱤᱛᱚᱜ ᱦᱚᱸ ᱚᱱᱟ ᱤᱫᱤ ᱠᱟᱛᱮ ᱯᱟᱲᱦᱟᱣ ᱦᱩᱭᱩᱜ ᱠᱟᱱᱟ᱾ ᱵᱟᱝᱞᱟ ᱦᱚᱸ ᱛᱤᱱᱟᱹᱜ ᱦᱚᱲ ᱢᱮᱱᱟᱜ ᱠᱚᱣᱟ ᱩᱲᱤᱥᱥᱟ ᱨᱮ ᱨᱚᱨᱚᱲ ᱦᱚᱲ? ᱵᱟᱹᱱᱩᱜ ᱠᱚ ᱥᱚᱢᱟᱱ ᱜᱮ, ᱠᱤᱱᱛᱩ ᱚᱱᱟ ᱦᱚᱸ ᱩᱲᱤᱥᱥᱟ ᱨᱮ ᱯᱟᱲᱦᱟᱣ ᱦᱩᱭᱩᱜ ᱠᱟᱱᱟ᱾ ᱚᱱᱟ ᱞᱟᱹᱜᱤᱫ ᱢᱟᱪᱮᱫ ᱦᱚᱸ ᱵᱟᱹᱦᱟᱞ ᱟᱠᱟᱱᱟ ᱠᱚ, ᱡᱚᱛᱚ ᱞᱮᱠᱟ ᱢᱮᱱᱟᱜᱼᱟ᱾ ᱚᱱᱠᱟᱜᱮ ᱛᱮᱞᱮᱜᱩ ᱦᱚᱸ ᱢᱮᱱᱟᱜ ᱠᱚᱣᱟ ᱯᱟᱲᱦᱟᱣ ᱦᱚᱲ, ᱚᱱᱟ ᱞᱟᱹᱜᱤᱫ ᱥᱚᱨᱠᱟᱨ ᱯᱳᱥᱴ ᱦᱚᱸᱭ ᱥᱮᱝᱥᱚᱱ ᱟᱠᱟᱫᱼᱟ᱾ ᱠᱤᱱᱛᱩ ᱥᱟᱱᱛᱟᱲᱤ ᱞᱟᱹᱜᱤᱫ ᱛᱮ ᱞᱟᱛᱟᱨ ᱠᱷᱚᱱ ᱪᱮᱛᱟᱱ ᱫᱷᱟᱹᱵᱤᱡ ᱛᱮ ᱥᱟᱱᱛᱟᱲᱤ ᱵᱷᱟᱥᱟ ᱡᱟᱦᱟᱸ ᱵᱚᱱ ᱟᱹᱰᱤ ᱢᱩᱬ ᱵᱷᱟᱥᱟ ᱠᱟᱱᱟ ᱵᱚᱱ ᱢᱮᱱᱮᱫ ᱟᱹᱧ, ᱢᱟᱱᱮ, ᱟᱨ ᱚᱱᱟ ᱞᱟᱹᱜᱤᱫ ᱛᱮ ᱱᱤᱛᱚᱜ ᱦᱚᱸ ᱡᱟᱦᱟᱸ ᱵᱚᱱ KG two PG ᱪᱮ PhD ᱞᱟᱹᱜᱤᱫ ᱛᱮ ᱛᱤᱱᱟᱹᱝ ᱯᱳᱥᱴ ᱟᱵᱚᱣᱟᱜ ᱥᱮᱝᱥᱚᱱ ᱦᱩᱭ ᱟᱠᱟᱱᱟ? ᱮᱱᱟᱝ ᱠᱤᱱ ᱢᱮᱱ ᱠᱮᱫ ᱞᱮᱠᱟ, ᱱᱤᱛᱚᱜ ᱦᱚᱸ ᱟᱵᱚᱨᱮᱱ ᱫᱚ ᱯᱮᱲᱟ ᱜᱟᱞᱚᱪᱤᱭᱟᱹ ᱵᱟ ᱯᱮᱲᱟ, ᱢᱟᱱᱮ ᱜᱮᱥᱴ ᱥᱯᱤᱠᱟᱨ, ᱜᱮᱥᱴ ᱞᱮᱠᱪᱟᱨᱟᱨ ᱦᱤᱥᱟᱹᱵ ᱛᱮᱜᱮ ᱪᱟᱹᱞᱩ ᱟᱠᱟᱱᱟ ᱯᱟᱲᱦᱟᱣ᱾ ᱱᱚᱝᱠᱟ ᱪᱮ ᱢᱤᱫᱴᱟᱝ ᱵᱷᱟᱥᱟ ᱨᱮᱱᱟᱜ ᱵᱤᱠᱟᱥ ᱦᱩᱭ ᱫᱟᱲᱮᱭᱟᱜᱼᱟ? ᱛᱚ ᱱᱚᱣᱟ ᱞᱟᱹᱜᱤᱫ ᱫᱚ ᱚᱠᱚᱭ ᱫᱟᱭᱤ ᱠᱟᱱᱟᱭ, ᱚᱠᱚᱭ ᱨᱮᱥᱯᱚᱱᱥᱤᱵᱚᱞ ᱠᱟᱱᱟᱭ? ᱤᱧ ᱫᱩᱧ ᱢᱮᱱᱟ ᱥᱚᱨᱠᱟᱨ ᱜᱮ ᱨᱮᱥᱯᱚᱱᱥᱤᱵᱚᱞ ᱫᱚ᱾ ᱪᱮᱠᱟᱛᱮ ᱜᱟᱶᱛᱟ ᱯᱟᱦᱴᱟ ᱠᱷᱚᱱ ᱢᱟ ᱟᱹᱰᱤ ᱫᱷᱟᱣ ᱵᱤᱵᱷᱤᱱ ᱞᱮᱠᱟᱱ, ᱟᱹᱰᱤ ᱞᱮᱠᱟᱱᱟᱜ ᱚᱞ ᱟᱨᱫᱟᱥ ᱮᱢ ᱟᱠᱟᱱᱟ, ᱮᱢ ᱠᱟᱛᱮ ᱨᱮᱦᱚᱸ ᱵᱟᱠᱚ ᱠᱚᱨᱟᱣᱮᱫᱼᱟ᱾ ᱤᱱᱟᱹ ᱠᱷᱟᱱ ᱫᱚ ᱥᱚᱨᱠᱟᱨ ᱜᱮ ᱨᱮᱥᱯᱚᱱᱥ, ᱡᱟᱦᱟᱸ ᱥᱚᱨᱠᱟᱨ ᱨᱮ ᱟᱵᱚᱨᱮᱱ ᱤᱞᱮᱠᱴᱮᱰ ᱢᱮᱢᱵᱟᱨ ᱢᱮᱱᱟᱜ ᱠᱚᱣᱟ, ᱤᱞᱮᱠᱴᱤᱵᱷ ᱨᱤᱯᱨᱮᱡᱮᱱᱴᱮᱴᱤᱵᱷ ᱢᱮᱱᱟᱜ ᱠᱚᱣᱟ, ᱡᱟᱦᱟᱸ ᱞᱮᱠᱟ ᱡᱟᱣ ᱠᱚ ᱛᱟᱦᱮᱸ ᱠᱟᱱᱟ ᱥᱩᱱᱟᱹᱨᱟᱢ ᱥᱚᱨᱮᱱ, ᱠᱤᱱᱛᱩ ᱥᱩᱱᱟᱹᱨᱟᱢ ᱥᱚᱨᱮᱱ ᱞᱮᱠᱟ ᱱᱤᱛᱚᱝ ᱦᱚᱸ ᱚᱠᱚᱭ ᱦᱚᱸ ᱚᱱᱠᱟ ᱵᱟᱠᱚ ᱡᱳᱨ ᱠᱟᱛᱮ ᱵᱟᱠᱚ ᱠᱚᱨᱟᱣᱮᱫ ᱛᱟᱵᱚᱱᱟ ᱟᱵᱚ ᱞᱟᱹᱜᱤᱫ ᱛᱮ, ᱡᱮ ᱟᱵᱚ ᱥᱟᱶᱛᱟ ᱞᱟᱹᱜᱤᱫ ᱛᱮ, ᱟᱵᱚᱣᱟᱜ ᱚᱞ ᱞᱟᱹᱜᱤᱫ ᱛᱮ, ᱟᱵᱚᱣᱟᱜ ᱨᱚᱲ ᱞᱟᱹᱜᱤᱫ ᱛᱮ, ᱟᱵᱚᱣᱟᱜ ᱵᱤᱠᱟᱥ ᱞᱟᱹᱜᱤᱫ ᱛᱮ᱾ ᱛᱚ ᱚᱱᱟ ᱠᱷᱟᱹᱛᱤᱨ ᱜᱮ ᱟᱵᱚᱣᱟᱜ ᱫᱚ ᱯᱟᱞᱮ ᱱᱤᱛᱚᱜ ᱫᱷᱟᱹᱵᱤᱡ ᱦᱚᱸ ᱱᱚᱝᱠᱟᱱ, ᱢᱟᱱᱮ, ᱦᱤᱲᱟᱹᱝ ᱡᱟᱴᱟᱝ ᱨᱮᱜᱮ ᱟᱵᱚᱣᱟᱜ ᱚᱞ ᱪᱮ ᱨᱚᱲ ᱪᱮ ᱟᱵᱚᱣᱟᱜ ᱥᱟᱶᱦᱮᱫ ᱚᱱᱠᱟ ᱢᱮᱱᱟᱜᱼᱟ᱾ ᱟᱫᱚ ᱡᱟᱭᱦᱳᱠ, ᱱᱤᱛᱚᱜ ᱢᱟ ᱵᱚᱱ ᱵᱟᱰᱟᱭᱮᱫ ᱜᱮᱭᱟ, ᱟᱵᱚᱨᱮᱱ ᱥᱤᱨᱟᱹ ᱢᱚᱱᱛᱨᱤ ᱩᱲᱤᱥᱥᱟ ᱢᱮᱱᱟᱜ ᱠᱤᱱᱟ, ᱡᱷᱟᱲᱠᱷᱚᱸᱰ ᱨᱮᱦᱚᱸ ᱥᱤᱨᱟᱹ ᱢᱚᱱᱛᱨᱤ ᱥᱟᱱᱛᱟᱲ ᱜᱮ ᱢᱮᱱᱟᱜ ᱠᱤᱱᱟ, ᱥᱟᱱᱛᱟᱲᱤ ᱨᱚᱲ ᱢᱟᱛᱨᱤᱵᱷᱟᱥᱟ ᱠᱟᱱᱟ ᱛᱟᱹᱠᱤᱱ, ᱟᱨ ᱫᱤᱥᱚᱢ ᱨᱤᱱ ᱩᱥᱩᱞ, ᱢᱟᱱᱮ, ᱮᱠ ᱱᱚᱢᱵᱚᱨ ᱱᱟᱜᱚᱨᱤᱠ ᱵᱚᱱ ᱢᱮᱱ, ᱩᱱᱠᱤᱱ ᱦᱚᱸ ᱟᱵᱚ ᱥᱟᱱᱛᱟᱲᱤ ᱢᱟᱛᱨᱤᱵᱷᱟᱥᱟ ᱦᱚᱲ ᱠᱟᱱ ᱜᱮᱭᱟ ᱠᱤᱱ, ᱟᱭᱳ ᱟᱲᱟᱝ ᱦᱚᱲ ᱠᱟᱱ ᱜᱮᱭᱟ ᱠᱤᱱ᱾ ᱛᱚ ᱱᱩᱠᱩ ᱠᱚ ᱛᱟᱦᱮᱸ ᱠᱟᱱ ᱛᱩᱞᱩᱡ, ᱱᱩᱠᱩ ᱠᱚ ᱛᱟᱦᱮᱸ ᱠᱟᱱ ᱚᱵᱚᱛᱟ ᱨᱮᱜᱮ ᱟᱵᱚ ᱱᱤᱛᱚᱝ ᱪᱮᱫ ᱞᱮᱠᱟᱨᱮ ᱟᱵᱚᱣᱟᱜ ᱱᱚᱣᱟ ᱵᱷᱟᱥᱟ ᱨᱮᱱᱟᱝ ᱪᱮ ᱨᱚᱲ ᱨᱮᱱᱟᱝ, ᱚᱞ ᱨᱮᱱᱟᱝ, ᱥᱚᱢᱯᱩᱨᱱᱚ ᱢᱟᱱᱮ ᱢᱤᱫᱴᱮᱱ ᱮᱴᱟᱜ ᱥᱚᱝᱥᱛᱷᱟ, ᱡᱟᱦᱟᱸ ᱟᱥᱟᱢᱤᱡᱽ ᱢᱮᱱ ᱵᱚᱱ ᱪᱮ ᱦᱩᱰᱤᱧ ᱠᱚᱣᱟᱜ ᱤᱧ ᱢᱮᱱᱟ ᱢᱚᱱᱤᱯᱩᱨᱤ ᱠᱮ ᱢᱮᱜᱷᱟᱞᱚᱭ ᱠᱮ ᱢᱤᱡᱳᱨᱟᱢ, ᱢᱤᱡᱳ ᱠᱚᱣᱟᱜ, ᱱᱩᱠᱩ ᱠᱚ ᱛᱤᱱᱟᱹᱜ ᱥᱟᱸᱜᱮ ᱢᱮᱱᱟᱜ ᱠᱚᱣᱟ, ᱟᱵᱚ ᱠᱷᱚᱱ ᱦᱚᱸ ᱠᱚᱢ ᱠᱚᱢ ᱢᱮᱱᱟᱜ ᱠᱚᱣᱟ, ᱮᱱ ᱨᱮᱦᱚᱸ ᱩᱱᱠᱩᱣᱟᱜ ᱫᱚ ᱚᱞ ᱤᱱᱰᱤᱭᱟ ᱨᱮᱰᱤᱭᱳ ᱨᱮᱦᱚᱸ ᱪᱟᱞᱟᱜ ᱠᱟᱱᱟ, ᱫᱩᱨᱫᱚᱨᱥᱚᱱ ᱨᱮᱦᱚᱸ ᱪᱟᱞᱟᱜ ᱠᱟᱱᱟ ᱨᱚᱲ ᱛᱟᱠᱚ, ᱥᱚᱨᱠᱟᱨ ᱩᱱᱠᱩᱣᱟᱜ ᱮ ᱵᱟᱛᱟᱣ ᱟᱠᱟᱫ᱾ ᱚᱱᱟ ᱞᱟᱹᱜᱤᱫ ᱛᱮ ᱤᱧ ᱫᱚ ᱤᱧᱟᱹᱜ ᱯᱟᱦᱴᱟ ᱠᱷᱚᱱᱟᱜ All India Radio director, Doordarshan director, All India Radio ᱚᱞ ᱠᱟᱛᱮᱧ ᱮᱢᱟᱫ ᱠᱤᱱᱟ ᱡᱮ ᱱᱚᱣᱟ ᱪᱮᱫᱟᱜ ᱯᱮ ᱵᱟᱝᱟ, ᱱᱚᱣᱟ ᱫᱚ ᱥᱚᱨᱠᱟᱨ ᱜᱮ ᱠᱚᱨᱟᱣᱟᱭ, ᱟᱞᱮ ᱫᱚ ᱵᱟᱞᱮ᱾ ᱰᱟᱭᱨᱮᱠᱴᱚᱨ ᱦᱤᱥᱟᱹᱵ ᱛᱮ ᱟᱫᱚ ᱤᱧ ᱢᱮᱛᱟᱫ ᱠᱤᱱᱟ, ᱫᱮᱠᱷᱚ, it is your responsibility, ᱡᱮ ᱱᱚᱣᱟ ᱢᱮᱴᱟᱨ ᱱᱩᱠᱩ ᱠᱚ ᱚᱞ ᱟᱠᱟᱫ, ᱱᱩᱭᱮ ᱚᱞ ᱟᱠᱟᱫ, ᱱᱚᱣᱟ ᱤᱫᱤ ᱠᱟᱛᱮ ᱥᱚᱨᱠᱟᱨ ᱤᱭᱟᱹ, ᱠᱤᱱᱛᱩ ᱡᱮᱦᱮᱛᱩ ᱰᱟᱭᱨᱮᱠᱴᱚᱨ, ᱢᱟᱱᱮ ᱟᱹᱠᱤᱱᱟᱜ ᱪᱮᱫ ᱢᱮᱱᱟᱜᱼᱟ ᱚᱱᱟ ᱫᱚ ᱟᱠᱚ ᱠᱚ ᱵᱟᱰᱟᱭᱟ, ᱩᱱᱠᱩ ᱦᱚᱸ IAS officer ᱜᱮ᱾ ᱛᱚ ᱵᱟᱝ, ᱚᱱᱟ ᱱᱤᱛᱚᱜ ᱫᱷᱟᱹᱵᱤᱡ ᱦᱚᱸ ᱟᱹᱣᱨᱤ ᱠᱟᱨᱡᱚᱠᱟᱨᱤᱜ ᱜᱮᱭᱟ᱾ ᱛᱚ ᱱᱚᱣᱟ ᱠᱚᱫᱚ ᱟᱵᱚᱣᱟᱜ ᱫᱚ ᱦᱩᱭᱩᱜ ᱨᱮᱱᱟᱜ ᱠᱟᱛᱷᱟ, ᱟᱨ ᱥᱚᱨᱠᱟᱨᱤ ᱞᱮᱵᱮᱞ ᱨᱮᱦᱚᱸ ᱱᱤᱥᱪᱤᱛ ᱵᱷᱟᱵᱮ ᱦᱩᱭᱩᱜ ᱨᱮᱱᱟᱜ ᱠᱟᱛᱷᱟ, ᱡᱮᱦᱮᱛᱩ Prasar Bharati Act doesn't say ᱡᱮ only such and such language will be used for Prasar Bharati Act and rules. Only this, this, ᱚᱱᱠᱟ ᱫᱚ ᱵᱟᱹᱱᱩᱜ ᱟᱱᱟ᱾ ᱯᱨᱚᱥᱟᱨ ᱵᱷᱟᱨᱚᱛᱤ ᱮᱠᱴ ᱫᱚ ᱱᱚᱝᱠᱟᱱᱟᱜ ᱮᱠᱴ ᱠᱟᱱᱟ ᱡᱟᱦᱟᱸ ᱪᱮ ᱦᱚᱲ ᱛᱮ ᱥᱤᱠᱠᱷᱤᱛ ᱦᱚᱪᱚ ᱠᱚᱣᱟ, ᱵᱟᱰᱟᱭ ᱦᱚᱪᱚ ᱠᱚᱣᱟ, ᱵᱟᱰᱟᱭ ᱠᱟᱛᱮ ᱠᱚᱢᱤᱭᱩᱱᱤᱠᱮᱥᱚᱱ ᱢᱟᱫᱽᱫᱷᱚᱢ ᱨᱮ, ᱤᱱᱯᱷᱚᱨᱢᱮᱥᱚᱱ ᱯᱟᱵᱽᱞᱤᱠ ᱨᱤᱞᱮᱥᱚᱱ ᱢᱟᱫᱽᱫᱷᱚᱢ ᱛᱮ ᱱᱚᱣᱟ ᱠᱚᱫᱚ ᱢᱤᱫᱴᱮᱱ ᱢᱟᱫᱽᱫᱷᱚᱢ ᱠᱟᱱᱟ, ᱚᱞ ᱤᱱᱰᱤᱭᱟ ᱨᱮᱰᱤᱭᱳ ᱢᱮᱱᱵᱚᱱ, ᱫᱩᱨᱫᱚᱨᱥᱚᱱ ᱠᱟᱱᱟ᱾ ᱛᱚ ᱚᱱᱟ ᱦᱤᱥᱟᱹᱵ ᱛᱮ ᱡᱚᱛᱚ ᱥᱴᱮᱴ ᱨᱮᱱ ᱜᱮ ᱯᱨᱟᱭ ᱚᱱᱟ ᱞᱟᱹᱜᱤᱫ ᱛᱮ ᱩᱱᱠᱩᱣᱟᱜ ᱫᱩᱨᱫᱚᱨᱥᱚᱱ ᱦᱚᱸ ᱢᱮᱱᱟᱜᱼᱟ, ᱠᱤᱱᱛᱩ ᱟᱵᱚᱣᱟᱜ ᱫᱚ ᱵᱟᱹᱱᱩᱜ ᱟᱱᱟ᱾ ᱟᱵᱚ ᱵᱚᱱ ᱨᱤᱠᱩᱭᱮᱥᱴ ᱵᱟᱲᱟᱭᱮᱫ ᱠᱚᱣᱟ ᱟᱵᱚᱣᱟᱜ ᱚᱞ ᱞᱟᱹᱜᱤᱫ ᱛᱮ, ᱪᱟᱨᱪᱟ ᱞᱟᱹᱜᱤᱫ ᱛᱮ, ᱮᱢᱟᱱ ᱞᱟᱹᱜᱤᱫ ᱫᱩᱨᱫᱚᱨᱥᱚᱱ ᱢᱟᱫᱽᱫᱷᱚᱢ ᱨᱮ, ᱚᱠᱟᱛᱮ ᱩᱲᱤᱥᱥᱟ ᱥᱚᱨᱠᱟᱨ ᱦᱤᱱᱫᱤ ᱨᱮᱱᱟᱝ ᱦᱤᱱᱫᱤ ᱰᱤᱯᱟᱨᱴᱢᱮᱱᱴ, ᱵᱮᱝᱜᱚᱞ ᱨᱮᱱᱟᱜ ᱵᱮᱝᱜᱚᱞᱤ ᱤᱭᱟᱹ ᱥᱚᱨᱠᱟᱨ᱾ What is this? ᱱᱚᱣᱟ ᱠᱚ ᱟᱹᱰᱤ ᱫᱩᱠ ᱨᱮᱱᱟᱜ ᱠᱟᱛᱷᱟ᱾ ᱱᱚᱣᱟ ᱫᱚ ᱜᱟᱶᱛᱟ ᱯᱟᱦᱴᱟ ᱡᱟᱦᱟᱸ ᱜᱮ ᱢᱮᱱᱟᱜ ᱵᱚᱱᱟ, ᱚᱞ ᱢᱟᱵᱚᱱ ᱰᱟᱭᱨᱮᱠᱴᱚᱨ ᱫᱩᱨᱫᱚᱨᱥᱚᱱ, ᱰᱟᱭᱨᱮᱠᱴᱚᱨ ᱚᱞ ᱤᱱᱰᱤᱭᱟ ᱨᱮᱰᱤᱭᱳ ᱢᱟ ᱱᱤᱛᱚᱜ ᱩᱱᱟᱹᱜ ᱵᱟᱹᱱᱩᱜ ᱟᱱᱟ ᱯᱨᱚᱥᱟᱨ, ᱮᱱ ᱨᱮᱦᱚᱸ ᱚᱞ ᱫᱚ ᱞᱟᱹᱠᱛᱤ ᱠᱟᱱᱟ ᱡᱮ ᱟᱞᱮᱭᱟᱜ ᱱᱚᱣᱟ ᱵᱷᱟᱥᱟ ᱢᱮᱱᱟᱜᱼᱟ, ᱵᱷᱟᱥᱟ ᱥᱚᱝᱥᱠᱨᱤᱛᱤ ᱢᱮᱱᱟᱜᱼᱟ, ᱡᱚᱛᱚᱣᱟᱜ ᱢᱮᱱᱟᱜᱼᱟ, ᱚᱱᱟ ᱤᱫᱤ ᱠᱟᱛᱮ ᱟᱞᱮᱭᱟᱜ ᱛᱮᱦᱚᱸ ᱟᱞᱮᱭᱟᱜ ᱥᱚᱛᱚᱱᱛᱨᱚ ᱚᱞ ᱤᱱᱰᱤᱭᱟ ᱨᱮᱰᱤᱭᱳ, ᱚᱞ ᱤᱱᱰᱤᱭᱟ ᱢᱟᱱᱮ ᱫᱩᱨᱫᱚᱨᱥᱚᱱ ᱥᱟᱱᱛᱟᱞᱤ ᱛᱟᱦᱮᱱ ᱫᱚᱨᱠᱟᱨᱚᱜ ᱠᱟᱱᱟ᱾ Because it has a language, it has a script, it has literacy, ᱢᱟᱱᱮ it has a literature, it has everything. And we people are also living. But where is our condition, ᱢᱟᱱᱮ ᱪᱮᱫ ᱦᱚᱸ ᱵᱟᱹᱱᱩᱜ ᱞᱮᱠᱟ, ᱢᱟᱱᱮ ᱥᱤᱪᱩᱭᱮᱥᱚᱱ ᱚᱱᱠᱟ ᱵᱩᱡᱷᱟᱹᱜ ᱠᱟᱱᱟ᱾ ᱛᱚ ᱡᱟᱭᱦᱳᱠ, ᱱᱤᱛᱚᱝ ᱟᱵᱚᱨᱤᱱ ᱢᱟᱹᱱᱟᱱ ᱯᱮᱲᱟ ᱠᱚ, ᱢᱟᱱᱮ ᱢᱟᱹᱱᱟᱱ ᱦᱚᱲ ᱠᱚ ᱢᱟᱨᱟᱝ ᱢᱟᱨᱟᱝ ᱢᱟᱹᱪᱤ ᱨᱮ ᱠᱚ ᱫᱩᱲᱩᱵ ᱥᱮᱴᱮᱨ ᱠᱟᱱᱟ, ᱩᱱᱠᱩ ᱴᱷᱮᱱ ᱜᱮ ᱟᱵᱚᱣᱟᱜ ᱠᱟᱛᱷᱟ ᱵᱚᱱ ᱞᱟᱹᱭᱟ᱾ ᱟᱨ ᱚᱱᱟᱜᱮ ᱡᱮᱢᱚᱱ ᱟᱵᱚᱣᱟᱜ ᱞᱟᱹᱭ ᱠᱟᱛᱮ, ᱢᱮᱱ ᱠᱟᱛᱮ ᱟᱨ ᱥᱚᱨᱠᱟᱨ ᱞᱮᱵᱮᱞ ᱨᱮ ᱥᱮᱝᱥᱚᱱ ᱠᱟᱛᱮ, ᱵᱷᱟᱨᱚᱛ ᱥᱚᱨᱠᱟᱨ ᱦᱩᱭ ᱠᱚᱜ, ᱨᱟᱡᱽ ᱥᱚᱨᱠᱟᱨ ᱦᱩᱭ ᱠᱚᱜ, ᱚᱱᱟ ᱫᱚ ᱟᱵᱚ ᱵᱚᱱ ᱨᱤᱯᱤᱴᱮᱰᱞᱤ ᱩᱭᱤᱠᱞᱤ ᱵᱮᱥᱤᱥ ᱨᱮ ᱢᱚᱱᱤᱴᱚᱨ ᱦᱩᱭᱩᱜᱼᱟ, ᱥᱚᱨᱠᱟᱨ ᱞᱮᱵᱮᱞ ᱨᱮ ᱢᱮᱱ ᱦᱩᱭᱩᱜᱼᱟ᱾ ᱚᱱᱟ ᱞᱟᱹᱜᱤᱫ ᱛᱮ ᱟᱵᱚᱣᱟᱜ ᱴᱷᱤᱠ ᱵᱷᱟᱵᱽ ᱨᱮ, ᱴᱷᱤᱠ ᱞᱮᱠᱟ, ᱛᱟ ᱢᱟᱱᱮ ᱚᱱᱠᱟᱱ ᱢᱟᱱᱮ ᱴᱤᱢ ᱵᱮᱱᱟᱣ ᱦᱩᱭ ᱟᱵᱚᱱᱟ᱾ ᱮᱱ ᱮᱱᱟᱝ ᱟᱵᱚᱣᱟᱜ ᱚᱞ ᱪᱤᱠᱤ ᱟᱨ ᱡᱟᱦᱟᱸ ᱡᱚᱥ ᱚᱞ ᱪᱤᱠᱤ ᱦᱚᱸ ᱯᱩᱨᱩᱱ ᱦᱩᱭ ᱫᱟᱲᱮᱭᱟᱜᱼᱟ ᱟᱨ ᱥᱟᱱᱛᱟᱞᱤ ᱮᱡᱩᱠᱮᱥᱚᱱ ᱦᱚᱸ ᱵᱟᱲᱦᱟᱣ ᱦᱩᱭ ᱫᱟᱲᱮᱭᱟᱜᱼᱟ᱾ ᱛᱚ ᱜᱟᱶᱛᱟ ᱠᱚᱣᱟᱜ ᱠᱟᱛᱷᱟ ᱱᱤᱱᱟᱹᱝ ᱤᱧ ᱢᱮᱱ ᱠᱮᱫ ᱛᱟᱵᱚᱱᱟ᱾ ᱟᱨ ᱚᱞ ᱪᱤᱠᱤ ᱢᱤᱥᱚᱱ ᱤᱫᱤ ᱠᱟᱛᱮ ᱛᱟᱵᱚᱱ ᱱᱤᱱᱟᱹᱧ ᱢᱮᱱᱟ, ᱜᱟᱶᱛᱟ ᱠᱚᱣᱟᱜ ᱦᱚᱸ ᱠᱟᱹᱢᱤ ᱛᱟᱦᱮᱱ ᱠᱟᱱ ᱜᱮᱭᱟ, ᱟᱨ ᱟᱵᱚ ᱡᱟᱦᱟᱸ ᱜᱮ ᱡᱟᱦᱟᱸ ᱵᱚᱱ ᱥᱤᱠᱠᱷᱤᱛ ᱟᱠᱟᱱᱟ, ᱟᱵᱚ ᱠᱚᱣᱟᱜ ᱦᱚᱸ ᱞᱟᱹᱜᱤᱫ ᱛᱮ ᱫᱟᱭᱤᱛᱛᱚ ᱛᱟᱦᱮᱱ ᱠᱟᱱ ᱜᱮᱭᱟ ᱡᱚᱛᱚ ᱦᱚᱲᱟᱜ᱾ ᱪᱮᱠᱟᱛᱮ ᱚᱞ ᱪᱤᱠᱤ ᱟᱨ ᱵᱷᱟᱥᱟ ᱨᱚᱲ ᱠᱟᱱᱟ ᱵᱚᱱ, ᱡᱚᱛᱚ ᱜᱮ ᱩᱭᱦᱟᱹᱨ ᱫᱚᱨᱠᱟᱨ ᱠᱟᱱᱟ᱾ ᱠᱮᱱᱠᱷᱟᱱ ᱚᱱᱟ ᱡᱩᱫᱤ ᱚᱞᱚᱜ ᱵᱟᱵᱚᱱ ᱵᱟᱲᱟᱭᱟ ᱪᱮ ᱯᱟᱲᱦᱟᱣ ᱵᱟᱵᱚᱱ ᱵᱟᱲᱟᱭᱟ, ᱤᱱᱟᱹᱠᱷᱟᱱ ᱫᱚ ᱟᱵᱚ ᱦᱚᱸ ᱟᱵᱚ ᱵᱚᱱ ᱜᱟᱹᱞᱛᱤᱭᱮᱫ ᱜᱮᱭᱟ ᱢᱮᱱᱛᱮᱧ ᱢᱮᱱᱟ᱾ ᱯᱟᱞᱮᱧ ᱵᱷᱟᱹᱵᱤᱭᱟ ᱡᱟᱦᱟᱸ ᱛᱤᱱᱟᱹᱜ ᱱᱚᱰᱮ ᱵᱚᱱ ᱦᱮᱡ ᱟᱠᱟᱱᱟ, ᱚᱞᱚᱜ ᱦᱚᱸᱵᱚᱱ ᱵᱟᱰᱟᱭ ᱜᱮᱭᱟ ᱟᱨ ᱯᱟᱲᱦᱟᱣ ᱦᱚᱸᱵᱚᱱ ᱯᱟᱲᱦᱟᱣ ᱫᱟᱲᱮᱭᱟᱜ ᱠᱟᱱ ᱜᱮᱭᱟ ᱯᱟᱞᱮ᱾ ᱟᱨ ᱡᱩᱫᱤ ᱵᱟᱵᱚᱱ ᱜᱟᱱᱮᱫ ᱠᱷᱟᱱ ᱫᱚ, ᱵᱟᱵᱚᱱ ᱪᱮᱫ ᱟᱠᱟᱫ ᱠᱷᱟᱱ, ᱱᱤᱛᱚᱜ ᱫᱷᱟᱹᱵᱤᱡ ᱫᱚ ᱡᱳᱨ ᱛᱮ ᱞᱚᱜᱚᱱ ᱵᱚᱱ ᱪᱮᱫ ᱢᱟ᱾ ᱟᱨ ᱟᱵᱚᱨᱮᱱ ᱯᱚᱨᱤᱵᱟᱨ ᱦᱚᱸ ᱚᱱᱠᱟᱜᱮ, ᱡᱟᱦᱟᱸᱭ ᱠᱚ ᱵᱟᱵᱚᱱ ᱪᱮᱫ ᱦᱚᱪᱚ ᱟᱠᱟᱫ ᱠᱚᱣᱟ ᱟᱨ ᱟᱥᱟᱯᱟᱥᱤ ᱡᱟᱦᱟᱸᱭ ᱠᱚ ᱵᱟᱵᱚᱱ ᱪᱮᱫ ᱦᱚᱪᱚ ᱟᱠᱟᱫ ᱠᱚᱣᱟ, ᱩᱱᱠᱩ ᱠᱚᱦᱚᱸ ᱞᱟᱹᱭ ᱥᱚᱫᱚᱨ ᱟᱠᱚ ᱫᱚᱨᱠᱟᱨ ᱠᱟᱱᱟ, ᱫᱮᱠᱷᱚ ᱵᱷᱟᱹᱭ, ᱱᱚᱣᱟ ᱛᱟᱵᱚᱱ ᱟᱵᱚᱣᱟᱜ ᱚᱞ ᱠᱟᱱᱟ, ᱥᱤᱠᱠᱷᱤᱛ ᱦᱚᱲ ᱠᱟᱱᱟ ᱵᱚᱱ, ᱥᱤᱠᱠᱷᱤᱛ ᱯᱚᱨᱤᱵᱟᱨ ᱢᱮᱱᱛᱮ ᱵᱚᱱ ᱞᱟᱹᱭᱩᱜ ᱠᱟᱱᱟ᱾ ᱤᱱᱟᱹᱠᱷᱟᱱ ᱫᱚ ᱚᱞ ᱦᱚᱸ ᱪᱮᱫ ᱫᱚᱨᱠᱟᱨᱚᱜ ᱠᱟᱱᱟ ᱟᱨ ᱯᱟᱲᱦᱟᱣ ᱫᱟᱲᱮ ᱫᱚᱨᱠᱟᱨᱚᱜ ᱠᱟᱱᱟ᱾ ᱟᱨ ᱚᱱᱟ ᱫᱚ ᱟᱵᱚ ᱜᱚᱨᱚᱵᱽ ᱥᱮ ᱢᱮᱱ ᱨᱮᱱᱟᱜ ᱠᱟᱛᱷᱟ ᱡᱮ ᱟᱞᱮᱭᱟᱜ ᱦᱚᱸ ᱵᱷᱟᱥᱟ ᱢᱮᱱᱟᱜᱼᱟ, ᱟᱞᱮᱭᱟᱜ ᱱᱚᱝᱠᱟ ᱨᱚᱲ ᱠᱟᱱᱟ, ᱟᱞᱮᱭᱟᱜ ᱱᱚᱝᱠᱟ ᱚᱞ ᱠᱟᱱᱟ, ᱱᱚᱝᱠᱟ ᱞᱮ ᱯᱟᱲᱦᱟᱣᱮᱫᱼᱟ, ᱟᱨ ᱦᱟᱢ ᱠᱤᱥᱤ ᱥᱮ ᱠᱚᱢ ᱱᱮᱦᱤ, ᱟᱞᱮ ᱦᱚᱸ ᱵᱟᱞᱮ ᱠᱚᱢᱟ ᱢᱮᱱᱛᱮ᱾ ᱠᱚᱨᱟᱣ ᱫᱟᱲᱮᱭᱟᱜᱼᱟ ᱥᱮ ᱵᱚᱱ ᱵᱟᱝᱟ? ᱠᱚᱨᱟᱣ ᱫᱟᱲᱮᱭᱟᱜ ᱠᱷᱟᱱ ᱫᱚᱵᱚᱱ, ᱛᱮᱦᱮᱧ ᱠᱷᱚᱱ ᱤᱧ ᱨᱤᱠᱩᱭᱮᱥᱴ ᱯᱮᱭᱟ, ᱟᱨᱫᱟᱥ ᱯᱮ ᱛᱟᱵᱚᱱᱟ, ᱡᱚᱛᱚ ᱦᱚᱲ ᱱᱚᱣᱟ ᱡᱤᱱᱤᱥ ᱦᱚᱸ ᱵᱚᱱ ᱩᱭᱦᱟᱹᱨ ᱢᱟ ᱟᱨ ᱠᱟᱸᱛ ᱠᱚᱨᱮ ᱮᱢᱟᱱ ᱠᱚᱨᱮ ᱟᱹᱛᱩ ᱠᱚᱨᱮ ᱦᱚᱸᱵᱚᱱ ᱚᱞ ᱢᱟ ᱚᱞ ᱪᱤᱠᱤ 2025, ᱪᱮᱫ ᱪᱮᱫ ᱛᱟᱵᱚ ᱢᱮᱱᱟᱜᱼᱟ ᱚᱞ ᱪᱤᱠᱤ, ᱢᱟᱱᱮ 2025 ᱢᱤᱥᱚᱱ ᱚᱞ ᱪᱤᱠᱤ ᱨᱮ, ᱚᱱᱟ ᱦᱚᱸ ᱯᱟᱨᱥᱟᱞᱚᱜ ᱢᱟ, ᱱᱤᱛᱚᱜ ᱡᱳᱨᱫᱟᱨ ᱯᱟᱨᱥᱟᱞᱚᱜ ᱢᱟ᱾ ᱪᱤᱠᱟᱹᱛᱮ ᱡᱟᱹᱥᱛᱤ ᱥᱚᱢᱚᱭ ᱵᱟᱹᱱᱩᱜ ᱟᱱᱟ, 100, ᱢᱟᱱᱮ ᱚᱞ ᱪᱤᱠᱤ ᱩᱫᱵᱷᱟᱵᱚᱱ ᱠᱟᱛᱮ 100 ᱥᱮᱨᱢᱟ ᱯᱩᱨᱟᱹᱜ ᱞᱟᱹᱜᱤᱫᱚᱜ, ᱚᱱᱟ ᱢᱟᱲᱟᱝ ᱨᱮ ᱟᱹᱰᱤ ᱟᱸᱴ ᱜᱮ ᱟᱵᱚ ᱪᱷᱩᱴᱟᱹᱣ ᱦᱩᱭ ᱟᱵᱚᱱᱟ᱾ ᱡᱟᱦᱟᱸ ᱞᱮᱵᱮᱞ ᱨᱮ ᱡᱟᱦᱟᱸᱭ ᱢᱮᱱᱟᱜ ᱵᱚᱱᱟ, ᱡᱚᱛᱚ ᱦᱚᱲ ᱜᱮᱵᱚᱱ ᱪᱷᱩᱴᱟᱹᱣᱟ, ᱛᱚᱵᱮ ᱮᱱᱟᱝ ᱱᱚᱣᱟ ᱫᱚ ᱡᱚ ᱜᱮᱞᱮ ᱵᱤᱞᱤᱜᱼᱟ᱾ ᱢᱟᱹᱡᱷᱤ ᱢᱟᱰᱣᱟ ᱠᱚᱣᱟᱜ ᱱᱚᱣᱟ ᱠᱷᱮᱛᱨᱚ ᱨᱮᱧ ᱢᱮᱱᱟ ᱡᱟᱹᱥᱛᱤ ᱫᱟᱭᱤᱠᱟ ᱠᱟᱱᱟ᱾ ᱪᱤᱠᱟᱹᱛᱮ ᱢᱟᱹᱡᱷᱤ ᱫᱚ ᱡᱚᱛᱚ ᱟᱹᱛᱩ ᱨᱮᱜᱮ ᱢᱮᱱᱟᱜ ᱠᱚᱣᱟ ᱟᱵᱚᱣᱟᱜ ᱥᱚᱢᱟᱡᱽ ᱨᱮ᱾ ᱜᱚᱱᱚᱛᱚᱱᱛᱨᱚ ᱟᱵᱚᱣᱟᱜ ᱫᱚ ᱡᱚᱭᱯᱟᱞ ᱥᱤᱝ ᱢᱩᱱᱰᱟ ᱢᱮᱱ ᱠᱮᱫ ᱞᱮᱠᱟ, ᱯᱟᱨᱞᱟᱢᱮᱱᱴ ᱨᱮ, ᱯᱟᱨᱞᱟᱢᱮᱱᱴ ᱥᱚᱵᱷᱟ ᱨᱮ, ᱡᱮ ᱟᱞᱮ ᱫᱚ ᱜᱚᱱᱚᱛᱚᱱᱛᱨᱚ ᱫᱚ ᱟᱞᱚᱯᱮ ᱥᱤᱠᱷᱟᱹᱣ ᱞᱮᱭᱟ, ᱟᱹᱫᱤᱵᱟᱹᱥᱤ ᱠᱟᱱᱟᱞᱮ, ᱟᱞᱮᱭᱟᱜ ᱫᱚ ᱟᱹᱛᱩ ᱨᱮ ᱠᱷᱚᱱ ᱜᱮ ᱜᱚᱱᱚᱛᱚᱱᱛᱨᱚ ᱛᱟᱞᱮ ᱮᱦᱚᱵ ᱟᱠᱟᱱᱟ ᱟᱨ ᱚᱱᱟ ᱦᱤᱥᱟᱹᱵ ᱛᱮᱜᱮ ᱟᱞᱮᱭᱟᱜ ᱨᱟᱭᱨᱤᱛ ᱪᱟᱞᱟᱜ ᱠᱟᱱᱟ᱾ ᱱᱚᱣᱟ ᱠᱟᱛᱷᱟ ᱩᱱᱤ ᱢᱮᱱ ᱞᱮᱫ ᱛᱟᱦᱮᱸᱫ᱾ ᱚᱱᱟ ᱦᱤᱥᱟᱹᱵ ᱛᱮ ᱟᱵᱚᱨᱮᱱ ᱢᱟᱹᱡᱷᱤ ᱦᱩᱭᱩᱜ ᱠᱟᱱᱟ ᱠᱚ ᱟᱹᱛᱩ ᱨᱮᱱ ᱢᱩᱠᱷᱤᱭᱟᱹ, ᱟᱨ ᱢᱩᱠᱷᱤᱭᱟᱹ ᱦᱤᱥᱟᱹᱵ ᱛᱮ ᱡᱚᱛᱚ ᱦᱚᱲ ᱜᱮ ᱪᱮᱫ ᱞᱮᱠᱟᱛᱮ ᱱᱚᱣᱟ ᱚᱞ ᱨᱚᱲ ᱠᱚ ᱪᱮᱫᱟ ᱟᱞᱜᱟᱛᱮ᱾ ᱪᱤᱠᱟᱹᱛᱮ ᱱᱚᱣᱟ ᱚᱞ ᱨᱚᱲ, ᱨᱚᱲ ᱢᱟᱵᱚᱱ ᱨᱚᱲ ᱠᱟᱱ ᱜᱮᱭᱟ, ᱚᱞ ᱟᱸᱴ ᱡᱤᱱᱤᱥ ᱫᱚ ᱵᱟᱝ ᱠᱟᱱᱟ᱾ ᱪᱤᱠᱟᱹᱛᱮ ᱤᱧ ᱱᱤᱡᱮ ᱱᱤᱡᱮᱨ ᱠᱮᱥ ᱨᱤᱧ ᱯᱨᱮᱠᱴᱤᱥ, ᱢᱟᱱᱮ ᱠᱚᱨᱟᱣ ᱟᱠᱟᱫᱟᱹᱧ, ᱢᱤᱫ ᱫᱤᱱ ᱨᱤᱧ ᱪᱮᱫ ᱟᱠᱟᱫᱟ ᱚᱞᱚᱜ ᱦᱚᱸ ᱟᱨ ᱯᱟᱲᱦᱟᱣ ᱦᱚᱸ ᱢᱤᱫ ᱫᱤᱱ ᱨᱮ, ᱢᱤᱫ ᱫᱤᱱ ᱜᱮ᱾ ᱛᱚ ᱤᱧ ᱡᱩᱫᱤ ᱢᱤᱫ ᱫᱤᱱ ᱤᱧ ᱪᱮᱫ ᱫᱟᱲᱮᱭᱟᱜᱼᱟ, ᱡᱟᱦᱟᱸᱭ ᱫᱚ ᱩᱭᱤᱠ ᱫᱷᱟᱨᱟ ᱜᱮᱭᱟ, ᱤᱱᱟᱹ ᱠᱷᱟᱱ ᱫᱚ ᱩᱱᱤ ᱫᱚ ᱦᱚᱭᱛᱳ 2 ᱫᱤᱱ ᱞᱟᱜᱟᱣ ᱟᱭᱟ, ᱵᱟᱝᱠᱷᱟᱱ 10 ᱫᱤᱱ ᱞᱟᱜᱟᱣ ᱟᱭᱟ᱾ ᱠᱤᱱᱛᱩ ᱤᱧᱟᱹᱜ ᱠᱮᱥ ᱨᱤᱧ ᱞᱟᱹᱭᱟ, ᱢᱤᱫ ᱫᱤᱱ ᱨᱮᱜᱮᱧ ᱪᱮᱫ ᱟᱠᱟᱫ ᱚᱞᱚᱜ ᱟᱨ ᱯᱟᱲᱦᱟᱣ᱾ ᱚ ᱛ ᱜ ᱝ ᱚ ᱞ ᱟ ᱠ ᱡ ᱢ ᱣ ᱤ ᱥ ᱧ ᱨ ᱪ, ᱚᱱᱠᱟ ᱛᱮᱜᱮ ᱮᱠᱫᱚᱢ ᱪᱮᱫ ᱦᱩᱭᱱᱟ ᱟᱨ ᱯᱟᱲᱦᱟᱣ ᱦᱩᱭᱱᱟ᱾ ᱥᱳ ᱟᱵᱚ ᱞᱟᱹᱜᱤᱫ ᱛᱮ ᱚᱞᱚᱜ, ᱚᱞ ᱪᱮᱫᱚᱜ ᱦᱚᱲ ᱫᱚ ᱞᱟᱹᱜᱤᱫ ᱫᱚ ᱱᱚᱣᱟ ᱫᱚ ᱟᱹᱰᱤ ᱫᱚ ᱵᱟᱭ ᱟᱸᱴᱟ᱾ ᱮᱱ ᱨᱮᱦᱚᱸ ᱚᱵᱚᱦᱮᱲᱟ ᱠᱷᱟᱹᱛᱤᱨ ᱜᱮ, ᱵᱟᱝᱠᱷᱟᱱ ᱫᱚ ᱱᱚᱣᱟ ᱨᱮᱱᱟᱜ ᱜᱩᱨᱩᱛᱛᱚ ᱵᱟᱵᱚᱱ ᱵᱩᱡᱷᱟᱹᱣᱮᱫᱼᱟ᱾ ᱠᱤᱱᱛᱩ ᱤᱧ ᱫᱩᱧ ᱢᱮᱱᱟ ᱟᱹᱰᱤ ᱜᱩᱨᱩᱛᱛᱚᱯᱩᱨᱱᱚ ᱠᱟᱱᱟ ᱛᱟᱵᱚ, ᱵᱷᱟᱥᱟ ᱠᱟᱱᱟ ᱛᱟᱵᱚ, ᱱᱚᱰᱮ ᱥᱟᱶᱦᱮᱫ ᱢᱮᱱᱟᱜᱼᱟ, ᱡᱚᱛᱚᱱᱟᱜ ᱢᱮᱱᱟᱜᱼᱟ ᱱᱚᱣᱟ ᱨᱮᱜᱮ᱾ We cannot neglect this. ᱟᱵᱚ ᱫᱚ ᱚᱱᱟᱜᱮ ᱛᱟᱵᱚ ᱩᱯᱨᱩᱢ ᱢᱮᱱᱛᱮ ᱵᱷᱟᱹᱵᱤ ᱠᱟᱛᱮ ᱱᱚᱣᱟ ᱫᱚ ᱢᱟᱹᱡᱷᱤ ᱢᱟᱰᱣᱟ ᱯᱟᱦᱴᱟ ᱠᱷᱚᱱ ᱡᱮᱢᱚᱱ ᱟᱹᱰᱤ ᱟᱹᱰᱤ ᱪᱷᱩᱴᱟᱹᱣ ᱢᱟᱠᱚ ᱢᱟᱹᱡᱷᱤ ᱢᱟᱰᱣᱟ ᱞᱮᱵᱮᱞ ᱨᱮ ᱥᱟᱱᱟᱢ ᱢᱟᱹᱡᱷᱤ ᱠᱚ ᱡᱮᱢᱚᱱ ᱩᱱᱠᱩ ᱦᱚᱸ ᱱᱚᱰᱮ ᱡᱟᱦᱟᱸ ᱞᱮᱠᱟ ᱟᱵᱚ ᱵᱤᱵᱷᱤᱱᱱᱚ ᱡᱟᱭᱜᱟ ᱠᱷᱚᱱ ᱟᱹᱰᱤ ᱦᱟᱸᱰᱮ ᱠᱷᱚᱱ ᱵᱚᱱ ᱦᱮᱡ ᱠᱟᱛᱮ ᱵᱚᱱ ᱫᱩᱲᱩᱵ ᱟᱠᱟᱱᱟ ᱵᱚᱱ, ᱪᱟᱨᱪᱟᱭᱮᱫᱼᱟ ᱵᱚᱱ, ᱚᱱᱠᱟ ᱜᱮ ᱟᱹᱛᱩ ᱞᱮᱵᱮᱞ ᱨᱮᱦᱚᱸ ᱱᱚᱣᱟ ᱡᱤᱱᱤᱥ ᱪᱟᱨᱪᱟ ᱦᱩᱭᱩᱜ ᱢᱟ᱾ ᱢᱟᱹᱡᱷᱤ ᱢᱟᱰᱣᱟ ᱯᱟᱦᱴᱟ ᱠᱷᱚᱱ ᱡᱟᱦᱟᱸ ᱠᱤᱱ ᱦᱮᱡ ᱟᱠᱟᱱᱟ ᱛᱚᱦᱥᱤᱞ ᱜᱚᱢᱠᱮ ᱛᱟᱹᱠᱤᱱ, ᱜᱚᱰᱮᱛ ᱦᱤᱥᱟᱹᱵ ᱛᱮ, ᱱᱚᱣᱟ ᱤᱫᱤ ᱠᱟᱛᱮ ᱟᱠᱚ ᱦᱚᱸ ᱫᱩᱯᱲᱩᱵ ᱦᱩᱭᱩᱜ ᱢᱟ ᱟᱨ ᱱᱚᱣᱟ ᱨᱮᱱᱟᱝ ᱛᱤ ᱡᱟᱸᱜᱟ ᱡᱮᱢᱚᱱ ᱜᱚᱴᱟ ᱯᱟᱲᱟ ᱥᱮᱴᱮᱨᱚᱜ ᱢᱟ, ᱱᱚᱣᱟ ᱟᱨᱫᱟᱥ ᱛᱟᱦᱮᱱᱟ᱾ ᱱᱚᱣᱟ ᱜᱮ ᱢᱤᱫᱴᱟᱝ ᱯᱞᱟᱱ ᱵᱷᱤᱛᱨᱤ ᱨᱤᱧ ᱫᱚᱦᱚᱭᱮᱫᱼᱟ ᱟᱹᱞᱤᱧ ᱯᱟᱦᱴᱟ ᱠᱷᱚᱱᱟᱜ᱾ ᱛᱟᱯᱚᱨᱮ ᱥᱚᱨᱠᱟᱨ ᱞᱮᱵᱮᱞ ᱨᱮ ᱱᱤᱛᱚᱝ ᱪᱮᱫ ᱞᱮᱠᱟᱨᱮ ᱟᱵᱚ ᱱᱚᱣᱟ ᱵᱚᱱ ᱠᱚᱨᱟᱣ ᱦᱚᱪᱚᱭᱟ, ᱱᱚᱣᱟ ᱞᱟᱹᱜᱤᱫ ᱦᱚᱸ ᱟᱵᱚ ᱴᱤᱢ ᱱᱤᱦᱟᱹᱛᱤ ᱯᱞᱟᱱ ᱵᱷᱤᱛᱤᱨ ᱨᱮ ᱫᱚᱦᱚᱭ ᱫᱚᱨᱠᱟᱨᱚᱜ ᱠᱟᱱᱟ᱾ ᱥᱚᱨᱠᱟᱨ ᱨᱮ ᱢᱮᱱ ᱞᱮᱠᱷᱟᱱ ᱫᱚ ᱴᱚᱯ ᱨᱮ ᱥᱤᱨᱟᱹ ᱢᱚᱱᱛᱨᱤ ᱢᱮᱱᱟᱜ ᱠᱤᱱᱟ ᱳᱰᱤᱥᱟ ᱨᱮ ᱡᱮᱠᱷᱟ, ᱡᱷᱟᱲᱠᱷᱚᱸᱰ ᱨᱮᱦᱚᱸᱧ ᱢᱮᱱ ᱠᱮᱫ, ᱚᱱᱮ ᱟᱵᱚ ᱥᱟᱱᱛᱟᱲᱤ ᱦᱚᱲ ᱜᱮ ᱢᱮᱱᱟᱜ ᱠᱚᱣᱟ᱾ ᱱᱩᱠᱩ ᱠᱚ ᱟᱵᱚᱣᱟᱜ ᱨᱤᱯᱨᱮᱡᱮᱱᱴᱮᱥᱚᱱ ᱮᱢ ᱠᱟᱛᱮ ᱚᱱᱟ ᱫᱚ ᱥᱤᱨᱤᱡᱽ ᱚᱯᱷ ᱯᱟᱨᱥᱩᱭᱮᱥᱚᱱ ᱛᱤᱱ ᱫᱷᱟᱹᱵᱤᱡ ᱵᱟᱭ ᱦᱩᱭ ᱟᱠᱟᱱᱟ, ᱥᱟᱱᱛᱟᱲᱤ ᱰᱤᱯᱟᱨᱴᱢᱮᱱᱴ ᱵᱟᱭ ᱵᱮᱱᱟᱣ ᱟᱠᱟᱱᱟ, ᱥᱟᱱᱛᱟᱲᱤ ᱰᱤᱯᱟᱨᱴᱢᱮᱱᱴ ᱵᱟ ᱥᱟᱱᱛᱟᱲᱤ ᱰᱟᱭᱨᱮᱠᱴᱚᱨᱮᱴ ᱵᱟᱭ ᱵᱮᱱᱟᱣ ᱟᱠᱟᱱᱟ, ᱩᱱ ᱫᱷᱟᱹᱵᱤᱡ ᱫᱚ ᱪᱮᱫ ᱦᱚᱸ ᱟᱵᱚᱣᱟᱜ ᱵᱟᱭ ᱦᱩᱭ ᱫᱟᱲᱮᱭᱟᱜᱼᱟ᱾ ᱰᱟᱭᱨᱮᱠᱴᱚᱨᱮᱴ ᱵᱮᱱᱟᱣ ᱫᱚᱨᱠᱟᱨᱚᱜ ᱠᱟᱱᱟ ᱟᱵᱚ ᱞᱟᱹᱜᱤᱫ ᱛᱮ, and research institute, Santali Language Development and Research Institute ᱦᱚᱸ ᱟᱵᱚ ᱫᱟᱹᱵᱤ ᱫᱚᱨᱠᱟᱨᱚᱜ ᱠᱟᱱᱟ ᱡᱮ ᱱᱚᱣᱟ ᱫᱚ ᱟᱵᱚᱨᱤᱡᱤᱱᱥ ᱞᱮᱝᱜᱩᱭᱮᱡᱽ ᱠᱟᱱᱟ, ᱟᱹᱰᱤ ᱢᱟᱨᱮ ᱞᱮᱝᱜᱩᱭᱮᱡᱽ ᱠᱟᱱᱟ᱾ ᱚᱱᱟ ᱞᱟᱹᱜᱤᱫ ᱛᱮ, ᱱᱚᱣᱟ ᱞᱟᱹᱜᱤᱫ ᱛᱮ ᱰᱟᱭᱨᱮᱠᱴᱚᱨᱮᱴ ᱢᱤᱫᱴᱤᱡ ᱵᱮᱱᱟᱣ ᱫᱚᱨᱠᱟᱨ᱾ ᱮᱡᱩᱠᱮᱥᱚᱱ ᱰᱤᱯᱟᱨᱴᱢᱮᱱᱴ, ᱮᱞᱤᱢᱮᱱᱴᱟᱨᱤ ᱵᱟ ᱢᱟᱱᱮ ᱢᱟᱥ ᱮᱡᱩᱠᱮᱥᱚᱱ ᱰᱤᱯᱟᱨᱴᱢᱮᱱᱴ ᱨᱮ ᱟᱵᱚ ᱳᱰᱤᱥᱟ ᱨᱮ ᱱᱤᱛᱚᱜ ᱦᱚᱸ 12ᱴᱤ ᱰᱟᱭᱨᱮᱠᱴᱚᱨᱮᱴ ᱢᱮᱱᱟᱜᱼᱟ᱾ ᱛᱚ ᱟᱵᱚ ᱟᱨ ᱢᱤᱫᱴᱤᱡ ᱰᱟᱭᱨᱮᱠᱴᱚᱨ ᱵᱮᱱᱟᱣ ᱨᱮ ᱪᱮᱫ ᱚᱥᱩᱵᱤᱫᱷᱟ ᱢᱮᱱᱟᱜᱼᱟ? ᱚᱱᱛᱚᱛᱚ ᱟᱵᱚ ᱥᱟᱱᱛᱟᱲᱤ ᱞᱮᱝᱜᱩᱭᱮᱡᱽ ᱵᱟ ᱥᱟᱱᱛᱟᱲᱤ ᱮᱡᱩᱠᱮᱴᱮᱰ ᱦᱚᱲ ᱠᱚ ᱚᱱᱟᱨᱮ ᱱᱤᱡᱩᱠᱛᱤ ᱠᱚ ᱧᱟᱢ ᱫᱟᱲᱮᱭᱟᱜᱼᱟ, ᱯᱳᱥᱴ ᱦᱚᱸ ᱥᱮᱝᱥᱚᱱᱚᱜ ᱫᱚᱨᱠᱟᱨ ᱠᱟᱱᱟ᱾ ᱱᱤᱭᱟᱹ ᱢᱤᱫᱴᱟᱝ ᱚᱠᱛᱚ ᱠᱟᱱᱟ᱾ ᱟᱵᱚ ᱚᱱᱟ ᱤᱫᱤ ᱠᱟᱛᱮ ᱮᱡᱩᱠᱮᱥᱚᱱ ᱨᱮ ᱛᱟᱦᱮᱱ, ST SC development ᱛᱟᱦᱮᱱ ᱠᱤ ᱟᱨ ᱦᱳᱢ ᱰᱤᱯᱟᱨᱴᱢᱮᱱᱴ, GA department, ᱥᱤᱨᱟᱹ ᱢᱚᱱᱛᱨᱤ, ᱱᱩᱠᱩ ᱠᱚᱣᱟᱜ ᱦᱚᱸ ᱟᱵᱚ ᱱᱚᱡᱚᱨ ᱛᱮᱵᱚᱱ ᱟᱹᱜᱩᱭᱟ ᱟᱨ ᱚᱱᱟ ᱤᱫᱤ ᱠᱟᱛᱮ ᱡᱳᱨᱫᱟᱨ ᱪᱮᱥᱴᱟ ᱫᱚᱨᱠᱟᱨ ᱠᱟᱱᱟ᱾ ᱚᱞ ᱵᱤᱥᱤ ᱢᱤᱥᱚᱱ ᱡᱮᱢᱚᱱ 2025 ᱛᱮᱫᱚ ᱯᱷᱩᱞ ᱯᱷᱞᱮᱡᱽ ᱢᱤᱫᱴᱮᱱ ᱰᱟᱭᱨᱮᱠᱴᱚᱨᱮᱴ ᱨᱮ ᱵᱮᱱᱟᱣ ᱠᱟᱛᱮ ᱟᱵᱚᱣᱟᱜ ᱵᱷᱟᱥᱟ ᱟᱨ ᱵᱤᱠᱟᱥ ᱞᱟᱹᱜᱤᱫ ᱪᱮ ᱟᱵᱚᱣᱟᱜ ᱚᱞ ᱪᱤᱠᱤ ᱢᱤᱥᱚᱱ ᱥᱚᱯᱷᱚᱞ ᱞᱟᱹᱜᱤᱫ ᱛᱮ ᱢᱟᱱᱮ ᱥᱟᱱᱟᱢ ᱞᱮᱠᱟᱱ ᱠᱟᱹᱢᱤ ᱦᱩᱭ ᱫᱟᱲᱮᱭᱟᱜᱼᱟ᱾ ᱟᱹᱞᱤᱧᱟᱜ ᱜᱮ ᱢᱮᱱᱟᱜᱼᱟ, ᱤᱧᱟᱹᱜ ᱜᱮ ᱢᱮᱱᱟᱜᱼᱟ᱾ ᱤᱧ ᱪᱟᱞᱟᱜ ᱤᱧ, ᱥᱟᱸᱜᱮ ᱥᱟᱸᱜᱮᱧ ᱪᱟᱞᱟᱜ ᱛᱟᱵᱚ᱾ ᱜᱟᱹᱰᱤ ᱟᱫᱮᱨ᱾ ᱛᱚ ᱴᱷᱤᱠ ᱜᱮᱭᱟ, ᱟᱨ ᱢᱤᱫ ᱰᱚᱸᱰᱮᱠ ᱤᱧ ᱪᱟᱵᱟᱭᱟ᱾ ᱟᱪᱪᱷᱟ, ᱦᱚᱠ ᱟᱨ ᱟᱹᱭᱫᱟᱹᱨᱤ ᱠᱟᱛᱷᱟᱧ ᱢᱮᱱ ᱛᱟᱵᱚᱱᱟ᱾ ᱟᱵᱚᱣᱟᱜ ᱵᱷᱟᱥᱟ ᱤᱫᱤ ᱠᱟᱛᱮ, ᱱᱚᱣᱟ ᱫᱚ ᱢᱟᱛᱨᱩ ᱵᱷᱟᱥᱟ ᱠᱟᱱ ᱛᱟᱵᱚᱱᱟ, ᱦᱚᱠ ᱢᱮᱱᱟᱜᱼᱟ ᱟᱵᱚᱣᱟᱜ, right to speak in our mother tongue, it is our fundamental right. Government cannot neglect our language, but due to discrimination, due to discrimination, I am telling seriously, government has not taken care of our language till now. Till now, it is a serious issue, but our people, our leaders are not raising this matter at government level or in the department or in the parliament and assembly. It is a serious matter. How can they neglect our mother tongue? And it is an aboriginal language. ᱟᱵᱚ ᱠᱮᱴᱮᱡᱚᱜ ᱫᱚᱨᱠᱟᱨᱚᱜ ᱠᱟᱱᱟ, ᱡᱩᱢᱤᱫᱚᱜ ᱫᱚᱨᱠᱟᱨ᱾ ᱥᱚᱨᱠᱟᱨ ᱡᱟᱦᱳ ᱟᱵᱚᱨᱤᱱ ᱨᱤᱯᱨᱮᱡᱮᱱᱴᱮᱴᱤᱵᱷ, ᱤᱞᱮᱠᱴᱮᱰ ᱨᱤᱯᱨᱮᱡᱮᱱᱴᱮᱴᱤᱵᱷ ᱥᱚᱨᱠᱟᱨ ᱨᱮ ᱫᱟᱭᱤᱛᱛᱚ ᱨᱮ ᱢᱮᱱᱟᱜ ᱠᱚᱣᱟ, ᱩᱱᱠᱩ ᱴᱷᱮᱱ ᱜᱮ ᱟᱵᱚ ᱵᱚᱱ ᱨᱟᱜᱟ, ᱱᱮᱦᱚᱨᱟᱵᱚᱱ ᱡᱮ ᱱᱚᱣᱟ ᱫᱚ ᱟᱞᱮᱭᱟᱜ ᱠᱚᱨᱟᱣ ᱯᱮ ᱜᱮ ᱢᱮᱱᱛᱮ᱾ ᱠᱚᱨᱟᱣ ᱟᱯᱮ, ᱟᱯᱮ ᱛᱟᱦᱮᱱ ᱵᱷᱳᱨ ᱨᱮᱜᱮ ᱠᱚᱨᱟᱣ ᱯᱮ, ᱵᱟᱯᱮ ᱠᱚᱨᱟᱣ ᱠᱷᱟᱱ ᱫᱚ ᱟᱫᱚ ᱛᱤᱥ ᱦᱚᱸ ᱵᱟᱭ ᱦᱩᱭ ᱫᱟᱲᱮᱭᱟᱜᱼᱟ᱾ So you are the last man to take care of this language and this development. And organization ᱡᱟᱦᱟᱸ ᱛᱤᱱᱟᱹᱜ ᱫᱚᱨᱠᱟᱨᱚᱜ ᱠᱟᱱᱟ, ᱜᱟᱶᱛᱟ, ᱢᱟᱱᱮ, ᱚᱱᱟ ᱞᱟᱹᱜᱤᱫ ᱛᱮ ᱪᱷᱩᱴᱟᱹᱣ ᱟᱠᱟᱱᱟᱭ, ᱟᱯᱮ ᱠᱚᱨᱟᱣ ᱯᱮ ᱜᱮ, ᱟᱵᱚ ᱢᱮᱱ ᱦᱩᱭ ᱟᱵᱚᱱᱟ᱾ ᱛᱤᱱᱟᱹᱝ ᱦᱚᱲ ᱡᱚᱴᱟᱣ ᱠᱟᱛᱮ ᱱᱚᱣᱟ ᱤᱫᱤ ᱠᱟᱛᱮ ᱟᱵᱚ ᱪᱷᱩᱴᱟᱹᱣ ᱟᱠᱟ ᱵᱚᱱ ᱛᱟᱦᱮᱸ ᱞᱮᱱ ᱮᱱᱟᱝ ᱨᱮ᱾ ᱟᱨ ᱟᱹᱰᱤ ᱥᱚᱠᱛᱚ ᱨᱤᱯᱤᱴᱮᱰᱞᱤ ᱯᱟᱨᱥᱩᱭᱮᱥᱚᱱ ᱫᱚᱨᱠᱟᱨ ᱠᱟᱱᱟ ᱜᱚᱵᱷᱢᱮᱱᱴ ᱞᱮᱵᱮᱞ, ᱤᱱᱠᱟᱹ ᱛᱮᱫᱚ ᱵᱟᱭ ᱦᱩᱭᱩᱜᱼᱟ, because always we are neglected, they are neglecting us, and also we are deprived by them only. Then ST SC Development Department, ᱟᱵᱚᱣᱟᱜ ᱱᱤᱱᱟᱹᱝ ᱠᱟᱛᱷᱟᱧ ᱢᱮᱱᱟ, ᱥᱟᱱᱛᱟᱞᱤ ᱵᱷᱟᱥᱟ ᱤᱫᱤ ᱠᱟᱛᱮ ᱪᱮ ᱚᱞᱪᱤᱠᱤ ᱤᱫᱤ ᱠᱟᱛᱮ ᱦᱚᱸ ᱟᱡᱟᱜ ᱨᱮᱥᱯᱚᱱᱥᱤᱵᱤᱞᱤᱴᱤ ᱫᱟᱭᱤᱛᱛᱚ ᱢᱮᱱᱟᱜ ᱜᱮᱭᱟ᱾ ᱢᱟᱲᱟᱝ ᱦᱚᱸ ᱱᱚᱣᱟ ᱤᱫᱤ ᱠᱟᱛᱮ ᱥᱤᱨᱟᱹ ᱢᱚᱱᱛᱨᱤ ᱵᱟ ᱛᱷᱟᱨᱰ ᱯᱷᱞᱳᱨ ᱨᱮ ᱟᱵᱚᱣᱟᱜ ᱜᱟᱶᱛᱟ ᱛᱤᱱᱟᱹᱝ ᱪᱟᱞᱟᱣ ᱠᱟᱛᱮ ᱢᱮᱱ ᱦᱩᱭᱮᱱᱟ ᱡᱮ ᱟᱞᱮᱭᱟᱜ ᱱᱚᱣᱟ ᱛᱤᱱᱟᱹᱝ ᱜᱟᱱ ᱫᱟᱹᱵᱤ ᱢᱮᱱᱟᱜ, ᱱᱚᱣᱟ ᱤᱫᱤ ᱠᱟᱛᱮ ᱟᱯᱮ ᱠᱟᱹᱢᱤ ᱯᱮ ᱢᱮᱱᱛᱮ᱾ ᱛᱚᱵᱮ ᱚᱱᱟ ᱦᱚᱸ ᱵᱟᱭ ᱦᱩᱭ ᱫᱟᱲᱮᱭᱟᱣ ᱠᱟᱫᱟ᱾ ᱮᱲᱮ ᱞᱮᱠᱟ ᱠᱚ ᱮᱲᱮ ᱠᱮᱫ ᱵᱚᱱᱟ᱾ ᱜᱮᱯ ᱡᱟᱦᱟᱸ ᱢᱮᱱᱮᱫ ᱛᱟᱵᱚᱱ ᱯᱷᱤᱞᱟᱯ, ᱢᱟᱱᱮ ᱮᱡᱩᱠᱮᱥᱚᱱ ᱨᱮ 6 ᱠᱞᱟᱥ ᱠᱷᱚᱱᱟᱜ 12 ᱠᱞᱟᱥ ᱫᱷᱟᱹᱵᱤᱡ ᱟᱵᱚᱣᱟᱜ ᱚᱞ ᱪᱤᱠᱤ ᱵᱟ ᱚᱞ ᱥᱟᱱᱛᱟᱲᱤ ᱵᱷᱟᱥᱟ ᱨᱮᱱᱟᱜ ᱯᱟᱲᱦᱟᱣ ᱦᱩᱭᱩᱜ ᱢᱟᱜᱮ ᱢᱮᱱᱛᱮ ᱵᱟᱠᱚ ᱠᱚᱨᱟᱣ ᱟᱠᱟᱫ᱾ ᱱᱤᱛᱚᱜ ᱫᱚ ᱚᱯᱚᱨᱪᱩᱱᱤᱴᱤ ᱦᱮᱡ ᱟᱠᱟᱱᱟ, ᱚᱱᱟ ᱟᱨᱦᱚᱸ ᱵᱚᱱ ᱨᱤᱵᱷᱟᱭᱤᱵᱷ ᱢᱟ᱾ ᱡᱟᱦᱟᱸ ᱜᱮ ᱱᱚᱣᱟ ᱤᱫᱤ ᱠᱟᱛᱮ ᱠᱚᱢᱤᱴᱤ ᱠᱚ ᱵᱮᱱᱟᱣ ᱞᱮᱱ ᱥᱮ ᱠᱳᱨ ᱠᱚᱢᱤᱴᱤ ᱵᱟᱝ, ᱩᱱᱠᱩ ᱦᱚᱸ ᱱᱤᱛᱚᱜ ᱠᱟᱹᱴᱤᱡ ᱟᱨᱦᱚᱸ ᱮᱠᱴᱤᱵᱷᱚᱜ ᱫᱚᱨᱠᱟᱨ ᱠᱟᱱᱟ, ᱩᱱᱠᱩ ᱠᱚ ᱩᱭᱦᱟᱹᱨ ᱟᱠᱚ ᱫᱚᱨᱠᱟᱨ ᱠᱟᱱᱟ᱾ ᱟᱨ ᱵᱚᱱ ᱠᱚᱨᱟᱣ ᱩᱛᱟᱹᱨ ᱜᱮᱭᱟ, ᱚᱱᱟ ᱟᱥᱟ ᱫᱚᱦᱚ ᱠᱟᱛᱮ ᱱᱤᱱᱟᱹᱝ ᱜᱤᱧ ᱨᱚᱲᱟ᱾ ᱟᱨ ᱯᱞᱟᱱ ᱫᱚ ᱢᱮᱱᱠᱷᱟᱱ ᱫᱚ ᱱᱤᱡᱮᱨᱟᱜ ᱮᱠᱴᱤᱵᱷᱤᱴᱤᱡᱽ ᱜᱮ, ᱟᱵᱚᱣᱟᱜ ᱮᱠᱴᱤᱵᱷᱤᱴᱤᱡᱽ, ᱟᱵᱚᱣᱟᱜ ᱢᱟᱱᱮ ᱯᱷᱳᱨᱥ ᱛᱤᱱᱟᱹᱜᱼᱟ, ᱚᱱᱟ ᱤᱫᱤ ᱠᱟᱛᱮ ᱜᱮ ᱟᱵᱚᱣᱟᱜ ᱥᱚᱯᱷᱚᱞᱚᱛᱟ ᱦᱩᱭᱩᱜ ᱫᱟᱲᱮᱭᱟᱜᱼᱟ᱾ ᱟᱨ ᱪᱷᱩᱴᱟᱹᱣ ᱤᱫᱤ ᱠᱟᱛᱮ ᱜᱮ ᱟᱵᱚᱣᱟᱜ ᱦᱩᱭ ᱫᱟᱲᱮᱭᱟᱜᱼᱟ, ᱵᱤᱱ ᱪᱷᱩᱴᱟᱹᱣ ᱛᱮᱫᱚ ᱵᱟᱭ ᱦᱩᱭᱩᱜᱼᱟ᱾ ᱟᱨ ᱦᱟᱹᱱᱤ ᱠᱚᱨᱟᱣᱟ ᱱᱟᱦᱟᱜ, ᱱᱟᱹᱭ ᱠᱚᱨᱟᱣᱟ ᱱᱟᱦᱟᱜ, ᱚᱱᱠᱟ ᱫᱚ ᱵᱟᱝᱟ᱾ I am the last man to take care of all these wars ᱵᱷᱟᱹᱵᱤ ᱠᱟᱛᱮ ᱟᱵᱚ ᱡᱚᱛᱚ ᱦᱚᱲ ᱜᱮᱵᱚᱱ ᱪᱷᱩᱴᱟᱹᱣ ᱨᱮᱵᱚᱱ ᱛᱟᱦᱮᱱᱟ, ᱡᱩᱢᱤᱫ ᱠᱟᱛᱮ ᱜᱚᱵᱷᱢᱮᱱᱴ ᱞᱮᱵᱮᱞ ᱨᱮ, ᱟᱨ ᱥᱮᱱᱴᱨᱟᱞ ᱜᱚᱵᱷᱢᱮᱱᱴ ᱦᱚᱸ, ᱥᱴᱮᱴ ᱜᱚᱵᱷᱢᱮᱱᱴ ᱟᱨ ᱪᱮ ᱰᱤᱥᱴᱨᱤᱠᱴ ᱞᱮᱵᱮᱞ ᱨᱮ ᱢᱚᱫᱽᱫᱷᱮ ᱚᱱᱠᱟ ᱜᱮ ᱟᱵᱚ ᱪᱷᱩᱴᱟᱹᱣ ᱞᱮᱱ ᱮᱱᱟᱝ ᱵᱚᱱ ᱦᱩᱭᱩᱜᱼᱟ᱾ ᱟᱨ ᱡᱟᱹᱥᱛᱤ ᱵᱟᱹᱧ ᱨᱚᱲᱮᱜᱼᱟ, ᱤᱧᱟᱹᱜ ᱟᱨᱦᱚᱸ ᱵᱩᱫᱷᱚ ᱢᱚᱦᱟᱥᱚᱵᱷᱟ, ᱟᱹᱫᱤᱵᱟᱹᱥᱤ ᱢᱚᱦᱟᱥᱚᱵᱷᱟ, ᱟᱨ ᱜᱚᱴᱟ ᱯᱟᱲᱟ ᱜᱮᱠᱚ ᱦᱚᱦᱚ ᱟᱠᱟᱫᱤᱧᱟ᱾ ᱟᱨ ᱳᱰᱤᱥᱟ SC ST Employees Welfare Coordination Council ᱨᱮᱱᱟᱜ ᱱᱤᱛᱚᱜ ᱡᱩᱭᱮᱞ ᱳᱨᱟᱢ ᱴᱷᱮᱱ ᱞᱮ ᱪᱟᱞᱟᱜ ᱞᱟᱹᱜᱤᱫᱚᱜ, ᱯᱨᱳᱜᱨᱟᱢ ᱴᱟᱭᱤᱢ ᱦᱚᱸᱞᱮ ᱦᱟᱛᱟᱣ ᱟᱠᱟᱫᱼᱟ᱾ ᱟᱵᱚᱣᱟᱜ ᱟᱹᱰᱤ ᱞᱮᱠᱟᱱ ᱪᱟᱨᱪᱟ ᱤᱫᱤ ᱠᱟᱛᱮ ᱟᱹᱰᱤ ᱜᱟᱱ ᱟᱵᱚᱣᱟᱜ ᱫᱚ deprivation and deprivation, in all level we are deprived. Service ᱠᱮᱥ ᱨᱮᱧ ᱞᱟᱹᱭ ᱟᱯᱮᱭᱟ, ᱟᱯᱮ ᱛᱟᱵᱚ ᱡᱟᱦᱟᱸ ᱛᱤᱱᱟᱹᱜ ᱜᱟᱶᱛᱟ ᱢᱮᱱᱟᱜ ᱠᱚᱣᱟ, ᱟᱵᱚᱣᱟᱜ ᱱᱤᱛᱚᱜ 55,000 ᱟᱵᱚᱣᱟᱜ ᱵᱷᱮᱠᱮᱱᱴ ᱢᱮᱱᱟᱜᱼᱟ᱾ Can you understand? Can you believe? 55,000 as per the data prepared by Government of Odisha, ST SC Development Department, 2019, 55,000. ᱟᱨ ᱡᱟᱹᱥᱛᱤ ᱠᱟᱛᱮ ᱫᱚ ᱮᱡᱩᱠᱮᱥᱚᱱ ᱰᱤᱯᱟᱨᱴᱢᱮᱱᱴ ᱨᱮ ᱟᱵᱚᱣᱟᱜ ᱵᱷᱮᱠᱮᱱᱴ ᱢᱮᱱᱟᱜᱼᱟ, ST ᱠᱚᱣᱟᱜ, ᱠᱮᱵᱚᱞ ST ᱠᱚᱣᱟᱜ 55,000᱾ ᱟᱨ ᱱᱤᱛᱚᱜ ᱢᱟ ᱟᱨᱦᱚᱸ ᱛᱤᱱᱟᱹᱜ ᱜᱟᱱ ᱵᱷᱮᱠᱮᱱᱴ ᱦᱩᱭᱮᱱ, ᱵᱷᱮᱠᱮᱱᱥᱤ ᱢᱟᱱᱮ ᱪᱟᱹᱞᱩ ᱟᱠᱟᱱ ᱜᱮᱭᱟ, ᱨᱤᱴᱟᱭᱟᱨᱢᱮᱱᱴ ᱵᱷᱮᱠᱮᱱᱥᱤ, ᱚᱱᱟ ᱦᱤᱥᱟᱹᱵ ᱛᱮ ᱟᱨᱦᱚᱸ ᱵᱟᱲᱦᱟᱜ ᱠᱟᱱ ᱜᱮᱭᱟ᱾ So we have to take care of all these things, otherwise we lose like this and it will be continue. ᱢᱟ ᱛᱚᱵᱮ ᱱᱤᱱᱟᱹᱜ ᱨᱚᱲ ᱠᱟᱛᱮ ᱤᱧ ᱢᱩᱪᱟᱹᱫᱮᱫ ᱛᱟᱵᱚᱱᱟ᱾ ᱟᱨ ᱟᱜᱟᱢᱤ ᱫᱤᱱ ᱨᱮ ᱟᱵᱚᱣᱟᱜ ᱜᱟᱶᱛᱟ ᱠᱚ ᱡᱟᱦᱟᱸ ᱜᱮ ᱢᱮᱱᱟᱜ ᱯᱮ ᱛᱟᱵᱚᱱᱟ, ᱪᱷᱩᱴᱟᱹᱣ ᱟᱠᱟᱱ ᱢᱮᱱᱟᱜ ᱵᱚᱱᱟ, ᱟᱨᱦᱚᱸ ᱵᱚᱱ ᱪᱷᱩᱴᱟᱹᱣ ᱢᱟ᱾ ᱟᱨ ᱡᱮᱢᱚᱱ ᱟᱵᱚᱣᱟᱜ ᱪᱷᱩᱴᱟᱹᱣ ᱛᱮᱫ ᱵᱮᱠᱟᱨ ᱨᱮ ᱟᱞᱚ ᱪᱟᱞᱟᱜ ᱢᱟ, ᱠᱟᱹᱢᱤ ᱨᱮ ᱞᱟᱜᱟᱜ ᱢᱟ, ᱜᱟᱹᱲᱭᱟᱹᱜ ᱢᱟ, ᱟᱣᱜᱟᱨᱚᱜ ᱢᱟ᱾ ᱱᱤᱱᱟᱹᱜ ᱨᱚᱲ ᱠᱟᱛᱮ ᱤᱧᱟᱹᱜ ᱛᱮᱦᱮᱧ ᱱᱚᱣᱟ ᱜᱟᱫᱮᱞ ᱨᱮ, ᱢᱤᱫᱩᱱ ᱨᱮ ᱢᱩᱪᱟᱹᱫᱮᱫ ᱛᱟᱵᱚᱱᱟᱹᱧ᱾ ᱥᱟᱱᱟᱢ ᱠᱚᱜᱮ ᱡᱚᱦᱟᱨ᱾ ᱟᱵᱚᱣᱟᱜ ᱜᱮ ᱢᱟ ᱱᱟᱯᱟᱭᱚᱜ ᱢᱟ᱾